ᱰᱨᱟᱢᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱹᱠᱩ ᱪᱩᱯᱤ ᱨᱮ ᱡᱷᱩᱱᱩᱨ᱾ ᱢᱟ᱾ ᱵᱩᱨᱩ ᱞᱮᱠᱟ ᱦᱟᱨᱟ ᱠᱚᱜ ᱢᱟ ᱪᱮ᱾ ᱱᱩᱠᱤᱱ ᱫᱚ ᱱᱟᱦᱟᱜ ᱡᱤᱞ ᱡᱚᱢ ᱱᱮᱣᱛᱟ ᱠᱤᱱ ᱦᱮᱡ ᱟᱠᱟᱱᱟ᱾ ᱟᱨ ᱟᱹᱛᱩ ᱱᱩᱭ ᱢᱟ ᱱᱟᱦᱟᱜ ᱵᱚᱱ ᱴᱷᱤᱠᱟᱹ ᱟᱠᱟᱫ ᱜᱮᱭᱟ᱾ ᱡᱚᱦᱟᱨ᱾ ᱟᱨ ᱱᱩᱠᱤᱱ ᱫᱚ ᱧᱩᱛᱩᱢ ᱞᱟᱹᱭ ᱧᱚᱜ ᱠᱚ ᱢᱮ᱾ ᱟᱹᱞᱤᱧ ᱫᱚ ᱦᱤᱛᱟᱢ ᱟᱨ ᱟᱹᱛᱩ ᱫᱚ ᱵᱷᱤᱛᱟᱹᱨᱟᱢᱫᱟ᱾ ᱟᱨ ᱱᱩᱠᱤᱱ ᱫᱚ ᱱᱟᱦᱟᱜ ᱟᱹᱞᱤᱧ ᱨᱮᱱ ᱜᱟᱛᱮ᱾ ᱟᱹᱛᱩ ᱫᱚ? ᱧᱩᱛᱩᱢ ᱟᱹᱛᱩ ᱫᱚ ᱱᱟᱦᱟᱜ ᱵᱤᱴᱟᱹᱰᱤ᱾ ᱟᱨ ᱧᱩᱛᱩᱢ ᱫᱚ ᱚᱵᱷᱤᱨᱟᱢ ᱥᱚᱨᱮᱱ᱾ ᱟᱨ ᱴᱷᱤᱠ ᱜᱮᱭᱟ, ᱛᱮᱦᱮᱧ ᱫᱚ ᱱᱟᱦᱟᱜ ᱞᱤᱧ ᱥᱮᱴᱮᱨ ᱟᱠᱟᱱᱟ ᱛᱟᱵᱚ, ᱟᱵᱚ ᱴᱷᱮᱱ ᱱᱟᱦᱟᱜ, ᱦᱮᱸ ᱪᱮ? ᱪᱮᱫ ᱵᱟᱠᱷᱨᱟ ᱚᱱᱟ ᱞᱟᱹᱭ ᱧᱚᱜ ᱠᱚᱵᱤᱱ᱾ ᱱᱮᱣᱛᱟ ᱜᱮ ᱱᱟᱦᱟᱜ ᱞᱤᱧ ᱦᱮᱡ ᱟᱠᱟᱱᱟ, ᱟᱫᱚ ᱪᱮᱫ ᱱᱮᱣᱛᱟ ᱞᱤᱧ ᱦᱮᱡ ᱟᱠᱟᱱᱟ, ᱢᱟ ᱞᱟᱹᱭ ᱧᱚᱜ ᱠᱚᱢᱮ᱾ ᱯᱨᱟᱭᱤᱡᱽ ᱡᱚᱢ ᱱᱮᱣᱛᱟ᱾ ᱛᱤᱥ ᱢᱮᱱᱟᱜᱼᱟ? ᱰᱮᱴ ᱠᱚᱫᱚ 27 ᱛᱟᱹᱨᱤᱠᱷ, ᱱᱤᱭᱟᱹ 27 ᱱᱟᱦᱟᱜ᱾ ᱱᱤᱭᱟᱹ 27᱾ ᱟᱨ ᱪᱮᱫ ᱠᱚ ᱚᱱᱠᱟ ᱵᱚᱱ ᱯᱨᱳᱜᱨᱟᱢ ᱠᱚ ᱪᱮᱫ ᱠᱚ ᱛᱟᱵᱚᱱ ᱢᱮᱱᱟᱜᱼᱟ? ᱱᱟᱭᱤᱴ ᱯᱨᱳᱜᱨᱟᱢ ᱢᱮᱱᱟᱜᱼᱟ᱾ ᱞᱟᱜᱽᱬᱮ ᱮᱱᱮᱡ ᱠᱚ ᱯᱟᱞᱮᱱ? ᱵᱟᱝᱟ, ᱤᱱᱟᱹ 27 ᱛᱟᱹᱨᱤᱠᱷ ᱫᱚ ᱰᱨᱟᱢᱟ, ᱞᱚᱝ ᱰᱨᱟᱢᱟ᱾ ᱟᱪᱪᱷᱟ᱾ 28 ᱛᱟᱹᱨᱤᱠᱷ ᱫᱚ ᱦᱩᱭᱩᱜ ᱠᱟᱱᱟ ᱞᱟᱜᱽᱬᱮ ᱮᱱᱮᱡ᱾ ᱟᱪᱪᱷᱟ᱾ ᱛᱚ ᱚᱱᱮ ᱚᱱᱠᱟ ᱱᱟᱦᱟᱜ ᱱᱮᱣᱛᱟ ᱠᱤᱱ ᱦᱮᱡ ᱥᱮᱴᱮᱨ ᱞᱮᱱᱟ, ᱟᱵᱚ ᱦᱚᱸ ᱛᱟᱦᱮᱸᱫ ᱵᱚᱱ ᱪᱟᱞᱟᱣ ᱜᱚᱫᱚᱜ ᱠᱟᱱᱟ᱾ ᱟᱫᱚ ᱧᱟᱯᱟᱢ ᱮᱱᱟ ᱵᱚᱱ ᱟᱨ ᱱᱚᱜᱼᱚ ᱱᱚᱝᱠᱟ ᱠᱤᱱ ᱞᱟᱹᱭᱮᱫ ᱵᱚᱱᱟ, ᱚᱱᱟ ᱥᱟᱶᱛᱮ ᱟᱨ ᱢᱤᱫᱴᱟᱜ ᱠᱟᱹᱢᱤ ᱠᱚ ᱠᱟᱹᱢᱤ ᱛᱟᱨᱟ ᱜᱚᱫ ᱠᱟᱜ ᱠᱤᱱ ᱯᱟᱪᱮ᱾ ᱦᱳᱭ, ᱦᱳᱭ, ᱦᱳᱭ᱾ ᱟᱨ ᱚᱱᱟ ᱫᱚ ᱱᱟᱦᱟᱜ ᱱᱚᱰᱮᱱᱤᱡ ᱵᱤᱴᱤ ᱟᱨ ᱱᱟᱠᱩ ᱵᱚᱭᱦᱟ ᱛᱟᱠᱚᱭᱤᱡ ᱪᱮᱫ ᱞᱮᱠᱟ ᱱᱟᱦᱟᱜ ᱚᱱᱟ ᱵᱤᱴᱤ, ᱵᱤᱴᱤ ᱜᱮ ᱱᱟᱦᱟᱜ᱾ ᱦᱮᱸ᱾ ᱛᱚ ᱩᱱᱠᱤᱱ ᱱᱟᱦᱟᱜ ᱠᱤᱱ ᱥᱚᱢᱟᱱ ᱥᱮᱢ ᱥᱮᱢ ᱫᱷᱟᱨᱟ ᱠᱤᱱ ᱧᱮᱞᱚᱜ ᱠᱟᱱᱟ᱾ ᱚᱱᱟ ᱤᱫᱤ ᱛᱮᱦᱚᱸ ᱱᱟᱦᱟᱜ ᱞᱮ ᱢᱮᱱ ᱦᱚᱪᱚᱭᱟ᱾ ᱦᱳᱭ, ᱢᱮᱱ ᱦᱚᱪᱚᱭᱟ ᱱᱟᱦᱟᱜ ᱵᱚᱱ, ᱯᱷᱩᱞ ᱠᱤᱱᱟ ᱵᱚᱱ ᱵᱟᱠᱷᱟᱱ ᱱᱟᱦᱟᱜ᱾ ᱦᱳᱭ᱾ ᱟᱨ ᱦᱟᱸᱰᱮ ᱱᱟᱦᱟᱜ ᱵᱚᱱ ᱧᱮᱞ ᱟᱹᱜᱩᱭᱟ ᱱᱟᱦᱟᱜ ᱪᱮᱫ ᱞᱮᱠᱟ, ᱦᱳᱭ, ᱦᱳᱭ, ᱧᱮᱞᱚᱜ ᱠᱟᱱᱟ, ᱦᱮᱸ ᱪᱮ, ᱚᱱᱟ ᱦᱤᱥᱟᱹᱵ᱾ ᱱᱚᱣᱟ ᱡᱤᱞ ᱡᱚᱢ ᱨᱮᱜᱮ ᱱᱟᱦᱟᱜ ᱪᱟᱞᱟᱣ ᱦᱩᱭᱩᱜᱼᱟ, ᱫᱟᱬᱟ ᱵᱟᱲᱟ᱾ ᱴᱷᱤᱠ ᱜᱮᱭᱟ, ᱡᱤᱞ ᱡᱚᱢ ᱨᱮ ᱧᱟᱯᱟᱢ ᱦᱩᱭᱩᱜᱼᱟ᱾ ᱟᱨ ᱥᱮᱱᱚᱜ ᱢᱟ ᱚᱱᱟ ᱦᱤᱥᱟᱹᱵ ᱡᱤᱞ ᱡᱚᱢ ᱱᱮᱣᱛᱟ ᱛᱟᱵᱚ ᱦᱮᱡ ᱟᱠᱟᱱᱟ, ᱦᱮᱸ ᱪᱮ? ᱱᱮᱣᱛᱟ ᱠᱤᱱ ᱦᱮᱡ ᱟᱠᱟᱱᱟ ᱵᱚᱭᱦᱟ ᱛᱟᱹᱠᱤᱱ, ᱢᱟᱱᱮ ᱫᱚ ᱥᱮᱴᱮᱨᱚᱜ ᱢᱟᱜᱮ ᱡᱚᱛᱚ ᱦᱚᱲ ᱠᱚᱜᱮ᱾ ᱟᱨ ᱚᱱᱮ ᱚᱱᱠᱟ ᱯᱨᱳᱜᱨᱟᱢ ᱠᱚ ᱠᱤᱱ ᱞᱟᱹᱭᱟᱫ ᱵᱚᱱᱟ, 27, 28, ᱵᱟᱨ ᱫᱤᱱ ᱱᱟᱦᱟᱜ᱾ ᱵᱟᱨ ᱫᱤᱱ᱾ ᱵᱟᱨ ᱫᱤᱱ ᱢᱮᱱᱟᱜᱼᱟ᱾ 28 ᱛᱟᱹᱨᱤᱠᱷ ᱞᱟᱜᱽᱬᱮ ᱮᱱᱮᱡ ᱦᱮᱯᱨᱟᱣ ᱱᱟᱦᱟᱜ᱾ 28 ᱛᱟᱹᱨᱤᱠᱷ ᱫᱚ ᱱᱟᱦᱟᱜ ᱟᱵᱚ ᱡᱟᱦᱟᱸ ᱥᱟᱱᱛᱟᱲ ᱥᱚᱢᱟᱡᱽ ᱨᱮᱱᱟᱜ ᱞᱟᱜᱽᱬᱮ ᱮᱱᱮᱡ, ᱟᱨ 27 ᱛᱟᱹᱨᱤᱠᱷ ᱫᱚ ᱰᱨᱟᱢᱟ᱾ ᱪᱮᱫ ᱧᱩᱛᱩᱢ ᱠᱚᱫᱚ? ᱤᱥᱚᱨᱟᱜ ᱡᱷᱩᱱᱩᱨ ᱚᱠᱟ ᱞᱮᱠᱟ ᱫᱷᱟᱨᱟ᱾ ᱚ᱾ ᱛᱚ ᱠᱤᱨᱤᱧ ᱠᱚᱫᱚ ᱱᱟᱦᱟᱜ ᱪᱟᱹᱞᱩ ᱟᱠᱟᱱᱟ ᱛᱟᱵᱚᱱ ᱱᱚᱛᱮ ᱨᱮ᱾ ᱚᱱᱠᱟ ᱠᱤᱨᱤᱧ ᱢᱟ ᱡᱟᱹᱥᱛᱤ ᱠᱤᱨᱤᱧ ᱨᱮᱱᱟᱜ ᱢᱟ ᱵᱟᱹᱱᱩᱜ ᱟᱹᱱᱤᱡ, ᱠᱚᱢ ᱥᱚᱢ ᱫᱷᱟᱨᱟ ᱜᱮ᱾ ᱦᱮᱸ, ᱟᱵᱚ ᱫᱩᱭᱴᱟ ᱫᱮᱵᱚ, ᱟᱵᱚ ᱫᱩᱭᱴᱟ ᱫᱮᱵᱚ᱾ ᱪᱮᱫ ᱠᱚ ᱠᱤᱨᱤᱧ ᱦᱩᱭᱱᱟ ᱪᱮ ᱵᱟᱝ? ᱦᱩᱭᱱᱟ? ᱟᱢ ᱫᱚ ᱪᱮᱫ ᱮᱢ ᱡᱚᱢᱮᱜᱼᱟ? ᱪᱚᱠᱞᱮᱴ? ᱤᱧ ᱫᱚ ᱦᱮᱡ ᱛᱚᱨᱟ ᱥᱚᱸᱜᱮ ᱥᱟᱝ ᱪᱚᱠᱞᱮᱴ ᱮ ᱡᱚᱢᱮᱜᱼᱟ᱾ ᱚᱱᱟ ᱰᱟᱴᱟ ᱛᱟᱢ ᱤᱭᱟᱹᱜ ᱠᱟᱱ ᱫᱚ, ᱰᱟᱴᱟ ᱵᱟᱭ ᱚᱢᱚᱱᱚᱜ ᱠᱟᱱᱟ, ᱪᱚᱠᱞᱮᱴ ᱮ ᱡᱚᱢᱮᱜᱼᱟ᱾ ᱦᱩᱭᱱᱟ? ᱡᱷᱚᱨᱟᱰᱤ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱠᱟᱱᱟ ᱟᱨ ᱠᱤᱨᱤᱧ ᱵᱟᱲᱟ ᱠᱚᱢᱟ ᱦᱩᱭᱱᱟ᱾ ᱟᱨ ᱛᱮᱦᱮᱧ ᱢᱟ ᱚᱱᱠᱟ ᱢᱟ ᱢᱳᱥᱚᱢ ᱢᱟ ᱟᱹᱰᱤ ᱪᱮᱨᱦᱟ ᱵᱩᱡᱷᱟᱹᱜ ᱠᱟᱱᱟ, ᱟᱹᱭᱩᱵ ᱟᱹᱭᱩᱵ ᱢᱟ ᱱᱟᱥᱮ ᱨᱮᱭᱟᱲ ᱫᱷᱟᱨᱟ ᱵᱩᱡᱷᱟᱹᱜ ᱠᱟᱱᱟ, ᱥᱟᱶᱛᱮ ᱦᱚᱭ ᱟᱭ, ᱩᱱᱟᱹᱜ ᱩᱫᱽᱜᱟᱹᱨ ᱦᱚᱸ ᱵᱟᱭ ᱵᱩᱡᱷᱟᱹᱜ ᱠᱟᱱᱟ, ᱯᱩᱨᱟᱹ ᱪᱮᱨᱦᱟ᱾ ᱟᱨ ᱚᱱᱟ ᱛᱮᱜᱮ ᱱᱟᱦᱟᱜ ᱠᱟᱹᱡ ᱡᱷᱚᱨᱟᱰᱤ ᱥᱮᱫ ᱞᱮ ᱢᱚᱱᱮ ᱟᱠᱟᱫ ᱛᱮᱦᱮᱧ ᱩᱛᱟᱹᱨ ᱫᱤᱱ ᱵᱮᱲᱟ ᱠᱟᱹᱢᱤ ᱠᱷᱚᱱ ᱵᱚᱱ ᱨᱩᱣᱟᱹᱲ ᱠᱟᱱᱟ, ᱮᱱᱠᱷᱟᱱ ᱫᱚ ᱪᱚᱞᱚ ᱛᱮᱦᱮᱧ ᱵᱚᱱ ᱫᱟᱬᱟ ᱵᱟᱲᱟ ᱟᱹᱜᱩ ᱧᱚᱜ ᱞᱮᱜᱮ ᱡᱷᱚᱨᱟᱰᱤ ᱥᱮᱫ ᱠᱷᱚᱱ᱾ ᱟᱨ ᱠᱤᱨᱤᱧ ᱵᱟᱲᱟ ᱠᱚᱦᱚᱸ ᱵᱟᱹᱠᱤ ᱛᱟᱦᱮᱸ ᱞᱮᱱᱟ, ᱚᱱᱟ ᱤᱫᱤ ᱛᱮ ᱱᱟᱦᱟᱜ ᱵᱚᱱ ᱪᱟᱞᱟᱣ ᱞᱮᱱᱟ᱾ ᱟᱨ ᱥᱮᱴᱮᱨ ᱞᱮᱱ ᱜᱮᱵᱚᱱ᱾ ᱢᱟ ᱟᱯᱮ ᱚᱱᱠᱟ ᱫᱚ ᱵᱟᱭ ᱧᱮᱞᱚᱜ ᱠᱟᱱᱟ᱾ ᱧᱩᱛ ᱧᱩᱛ ᱜᱮ ᱯᱮᱲᱟ ᱚᱲᱟᱜ ᱦᱚᱸᱵᱚᱱ ᱦᱮᱡ ᱟᱠᱟᱱᱟ, ᱮᱱᱠᱷᱟᱱ ᱫᱚ ᱧᱩᱛ ᱨᱮᱜᱮ ᱱᱟᱦᱟᱜ ᱤᱧ ᱫᱮᱠᱷᱟᱣ ᱧᱚᱜ ᱟᱵᱚᱱᱟ᱾ ᱢᱟ ᱞᱟᱹᱭ ᱧᱚᱜ ᱟᱠᱚ ᱢᱮ ᱛᱟᱵᱚᱱ, ᱚᱠᱟ ᱠᱷᱚᱱᱮᱢ ᱦᱮᱡ ᱥᱮᱴᱮᱨ ᱟᱠᱟᱱᱟ? ᱤᱧ ᱫᱚ ᱵᱷᱮᱞᱟᱰᱤ ᱠᱷᱚᱱ ᱞᱩᱞᱦᱩᱴᱩ ᱢᱟᱢᱚ ᱚᱲᱟᱜ ᱛᱮ ᱦᱮᱡ ᱥᱮᱴᱮᱨ ᱟᱠᱟᱱᱟ᱾ ᱦᱮᱡ ᱥᱮᱴᱮᱨ ᱟᱠᱟᱱᱟ ᱵᱟᱪᱮ? ᱢᱟᱢᱚ ᱢᱟᱢᱤ ᱛᱟᱠᱚ ᱪᱮᱫ ᱠᱚᱠᱚ ᱩᱛᱩ ᱟᱫ ᱢᱮᱭᱟ, ᱞᱟᱹᱭ ᱧᱚᱜ ᱟᱠᱚ ᱢᱮ᱾ ᱛᱮᱦᱮᱧ ᱦᱚᱸ ᱡᱤᱞ ᱜᱮᱠᱚ ᱩᱛᱩ ᱟᱫ ᱞᱮᱭᱟ᱾ ᱡᱤᱞ ᱜᱮ? ᱦᱳᱭ᱾ ᱪᱮᱫ ᱡᱤᱞ ᱠᱚ? ᱢᱮᱨᱚᱢ ᱡᱤᱞ᱾ ᱢᱮᱨᱚᱢ ᱡᱤᱞ ᱪᱮ? ᱠᱷᱚᱵᱚᱨ ᱠᱚ ᱞᱟᱹᱭ ᱧᱚᱜ ᱢᱮ, ᱟᱯᱮ ᱥᱮᱫ ᱥᱤᱛᱩᱝ ᱠᱟᱱᱟ ᱪᱮ ᱵᱟᱝᱟ, ᱚᱱᱟ ᱠᱚ ᱞᱟᱹᱭ ᱧᱚᱜ ᱟᱠᱚ ᱢᱮ ᱠᱟᱹᱡ᱾ ᱱᱤᱭᱟᱹ ᱵᱟᱨᱥᱤᱧ ᱫᱚ ᱵᱟᱭ ᱥᱤᱛᱩᱝ ᱠᱟᱱᱟ, ᱱᱤᱭᱟᱹ ᱵᱟᱨᱥᱤᱧ ᱫᱚ ᱡᱟᱹᱯᱩᱫ ᱮ᱾ ᱡᱟᱹᱯᱩᱫ ᱮ ᱪᱮ? ᱦᱳᱭ᱾ ᱟᱪᱪᱷᱟ, ᱴᱷᱤᱠ ᱜᱮᱭᱟ, ᱱᱤᱛᱚᱜ ᱱᱟᱦᱟᱜ ᱫᱟᱠᱟ ᱵᱚᱱ ᱡᱚᱢ ᱞᱟᱹᱜᱤᱫᱚᱜ᱾ ᱦᱳᱭ᱾ ᱟᱨ ᱵᱟᱵᱟ ᱛᱟᱹᱠᱤᱱ ᱦᱚᱸ ᱱᱟᱦᱟᱜ ᱵᱟᱹᱱᱩᱜ ᱠᱤᱱᱟ᱾ ᱵᱟᱵᱟ ᱛᱟᱹᱠᱤᱱ ᱫᱚ ᱩᱱᱠᱤᱱ ᱯᱮᱲᱟ ᱚᱲᱟᱜ ᱠᱤᱱ ᱪᱟᱞᱟᱣ, ᱢᱟᱢᱚ ᱚᱲᱟᱜ ᱥᱮᱫ᱾ ᱢᱟᱢᱚ ᱚᱲᱟᱜ ᱫᱚ ᱱᱟᱦᱟᱜ ᱠᱟᱹᱥᱤᱰᱤ ᱠᱩᱞᱰᱤᱦᱟᱹ, ᱱᱚᱣᱟ ᱫᱚ ᱯᱟᱲᱟᱜ ᱠᱟᱱᱟ ᱜᱩᱨᱢᱟᱹᱭᱥᱤᱱᱤ ᱥᱩᱨ᱾ ᱚᱸᱰᱮ ᱠᱤᱱ ᱪᱟᱞᱟᱣ ᱠᱟᱱᱟ ᱟᱨ ᱩᱱᱠᱤᱱ ᱫᱚ ᱱᱟᱦᱟᱜ ᱠᱤᱱ ᱛᱮᱦᱮᱧ ᱫᱚ ᱱᱟᱦᱟᱜ ᱠᱤᱱ ᱵᱟᱥᱟᱜᱼᱟ, ᱜᱟᱯᱟ ᱩᱛᱟᱹᱨ ᱠᱤᱱ ᱦᱤᱡᱩᱜᱼᱟ᱾ ᱟᱨ ᱟᱵᱚ ᱫᱚ ᱟᱨ ᱢᱤᱫᱴᱷᱮᱱ ᱯᱮᱲᱟ ᱚᱲᱟᱜ ᱵᱚᱱ ᱦᱮᱡ ᱟᱠᱟᱱᱟ, ᱥᱩᱨ ᱯᱮᱲᱟ ᱚᱲᱟᱜ᱾ ᱵᱟᱹᱵᱩ ᱫᱚ ᱱᱟᱦᱟᱜ ᱫᱟᱠᱟ ᱫᱚᱭ ᱡᱚᱢ ᱟᱠᱟᱫᱼᱟ, ᱚᱱᱟ ᱤᱫᱤ ᱛᱮ ᱱᱩᱭ ᱫᱚ ᱠᱷᱟᱹᱞᱤ ᱩᱛᱩ ᱜᱮᱠᱚ ᱥᱩᱨ ᱟᱫᱮᱭᱟ, ᱡᱤᱞ ᱩᱛᱩ᱾ ᱟᱨ ᱱᱚᱰᱮ ᱵᱷᱤᱰᱤᱭᱳ ᱧᱮᱧᱮᱞ ᱠᱟᱱᱟ, ᱟᱵᱚᱣᱟᱜ ᱵᱷᱤᱰᱤᱭᱳ᱾ ᱱᱚᱛᱮ ᱦᱚᱸᱠᱚ ᱞᱩ ᱤᱫᱤ ᱜᱚᱫᱟᱜ ᱵᱚᱱᱟ᱾ ᱟᱢ ᱫᱚ ᱢᱟᱹᱭ? ᱟᱢ ᱫᱚ? ᱠᱚᱢ ᱫᱷᱟᱨᱟ᱾ ᱪᱮᱫ ᱫᱟᱠᱟᱢ ᱡᱚᱢᱮᱫᱼᱟ ᱪᱮ? ᱫᱟᱠᱟᱭ ᱡᱚᱢ ᱠᱟᱱᱟ ᱩᱱᱤ ᱯᱷᱩᱲᱩᱜ ᱨᱮ ᱱᱩᱭ ᱫᱚ᱾ ᱟᱨ ᱱᱚᱛᱮ ᱨᱮᱠᱤᱱ ᱫᱩᱲᱩᱵ ᱟᱠᱟᱱᱟ ᱵᱟᱨ ᱦᱚᱲ, ᱵᱟᱹᱦᱩ ᱟᱨ ᱫᱟᱹᱭ ᱟᱨ ᱱᱩᱭ ᱢᱤᱫᱴᱤᱡ ᱟᱭᱳ᱾ ᱟᱨᱦᱚᱸ ᱢᱟ, ᱱᱩᱭ ᱫᱚ ᱱᱟᱦᱟᱜ ᱢᱩᱪᱟᱹᱫ ᱨᱮ ᱡᱚᱢᱮᱫ ᱫᱚ, ᱮᱱᱠᱷᱟᱱ ᱰᱷᱮᱨ ᱫᱷᱟᱨᱟ ᱡᱤᱞ ᱪᱟᱢᱚᱪ ᱛᱮ ᱞᱩᱭᱮᱫᱼᱟᱭ᱾ ᱠᱷᱟᱞᱟᱜ ᱨᱮ᱾ ᱠᱷᱟᱞᱟᱜ ᱨᱮ᱾ ᱛᱚ ᱡᱚᱢ ᱦᱩᱭ ᱞᱮᱜᱮ ᱵᱚᱱ, ᱤᱱᱟᱹ ᱯᱚᱨᱮ ᱱᱟᱦᱟᱜ ᱟᱫᱚ ᱵᱞᱚᱜ ᱠᱚ ᱱᱟᱦᱟᱜ ᱵᱚᱱ ᱪᱟᱵᱟ ᱠᱟᱜᱼᱟ᱾ A few moments later. ᱵᱤᱴᱤ ᱟᱨ ᱤᱧ ᱫᱚ ᱱᱟᱦᱟᱜ ᱞᱤᱧ ᱡᱚᱢ ᱦᱩᱭ ᱠᱮᱜᱼᱟ, ᱵᱟᱹᱠᱤ ᱥᱟᱨᱮᱡ ᱮᱱᱟ ᱠᱚ ᱱᱩᱠᱩ ᱵᱟᱹᱦᱩ ᱛᱟᱠᱚ᱾ ᱱᱩᱭ ᱦᱚᱸ ᱟᱹᱣᱨᱤ ᱡᱚᱢ, ᱱᱩᱭ ᱵᱟᱹᱵᱩ ᱜᱚ ᱦᱚᱸ ᱵᱟᱭ ᱡᱚᱢ ᱦᱩᱭ ᱠᱟᱜᱼᱟ᱾ ᱡᱚᱢ ᱦᱩᱭ ᱠᱮᱜᱼᱟᱢ ᱪᱮ ᱵᱟᱝᱟ? ᱟᱹᱣᱨᱤ ᱜᱮ, ᱪᱟᱹᱞᱩ ᱟᱠᱟᱱᱟ᱾ ᱪᱟᱹᱞᱩ ᱟᱠᱟᱱᱟ᱾ ᱪᱮᱫ ᱠᱚᱵᱚᱱ ᱟᱹᱜᱩ ᱠᱮᱜᱼᱟ, ᱞᱟᱹᱭ ᱧᱚᱜ ᱠᱚᱢᱮ᱾ ᱱᱚᱣᱟ ᱪᱮᱫ ᱠᱚ ᱢᱮᱱᱟ? ᱟᱠᱷᱨᱳᱴ᱾ ᱟᱠᱷᱨᱳᱴ᱾ ᱱᱚᱣᱟ ᱡᱚᱢ ᱞᱮᱠᱷᱟᱱ ᱪᱤᱠᱟᱹᱜᱼᱟ? ᱫᱤᱢᱟᱜᱽ ᱵᱟᱲᱦᱟᱜᱼᱟ᱾ ᱫᱤᱢᱟᱜᱽ ᱵᱟᱲᱦᱟᱜᱼᱟ᱾ ᱟᱠᱷᱨᱳᱴ ᱟᱹᱜᱩ ᱟᱠᱟᱱᱟ ᱟᱨ ᱱᱚᱜᱼᱚ ᱱᱚᱣᱟ ᱫᱚ ᱪᱮᱫ ᱠᱟᱱᱟ? ᱦᱟᱯᱮ ᱦᱤᱲᱤᱧ ᱠᱮᱫ ᱧᱩᱛᱩᱢ ᱛᱟᱵᱚᱱ, ᱦᱤᱲᱤᱧ ᱠᱮᱫ ᱱᱚᱣᱟ ᱨᱮᱱᱟᱜ ᱫᱚ ᱪᱮᱫ ᱧᱩᱛᱩᱢ ᱪᱚᱝ᱾ ᱟᱨ ᱠᱤᱥᱢᱤᱥ᱾ ᱵᱟᱫᱟᱢ᱾ ᱵᱟᱫᱟᱢ ᱠᱟᱱᱟ᱾ ᱪᱮᱫ ᱧᱩᱛᱩᱢ ᱪᱚᱝ? ᱪᱮᱫ ᱠᱚ ᱢᱮᱱᱟ? ᱰᱨᱟᱭ ᱯᱷᱨᱩᱴ ᱪᱮ ᱪᱮᱫ ᱠᱚ ᱢᱮᱱᱟ? Dry fruit. ᱱᱚᱣᱟ ᱜᱮᱠᱚ ᱢᱮᱱᱟ ᱪᱮ? ᱯᱟᱞᱮ ᱫᱚ ᱤᱧ ᱦᱚᱧ ᱦᱤᱲᱤᱧ ᱠᱮᱜᱼᱟ ᱚᱱᱟ ᱪᱮᱫ ᱧᱩᱛᱩᱢ᱾ ᱛᱚᱵᱮ ᱮᱱᱟᱝ ᱢᱟ ᱰᱨᱟᱢᱟ ᱨᱮᱱᱟᱜ ᱧᱩᱛᱩᱢ ᱵᱟᱹᱧ ᱞᱟᱹᱭ ᱫᱟᱲᱮᱭᱟᱜ ᱵᱚᱱᱟ ᱛᱟᱦᱮᱸᱫ᱾ ᱵᱤᱴᱟᱹᱰᱤ ᱨᱮᱱᱟᱜ ᱥᱤᱨᱯᱟᱹ ᱥᱳᱲᱮ ᱡᱚᱢ ᱦᱩᱭᱩᱜ ᱠᱟᱱᱟ, ᱚᱸᱰᱮᱱᱟᱜ ᱰᱨᱟᱢᱟ ᱨᱮᱱᱟᱜ ᱧᱩᱛᱩᱢ ᱵᱟᱹᱧ ᱞᱟᱹᱭᱟᱫ ᱵᱚᱱᱟ ᱛᱟᱦᱮᱸᱫ᱾ ᱟᱨ ᱱᱤᱛᱚᱜ ᱤᱧ ᱞᱟᱹᱭ ᱟᱵᱚᱱᱟ ᱚᱱᱟ ᱨᱮᱱᱟᱜ᱾ ᱰᱨᱟᱢᱟ ᱫᱚ ᱱᱟᱦᱟᱜ 27 ᱛᱟᱹᱨᱤᱠᱷ ᱦᱩᱭᱩᱜᱼᱟ ᱟᱨ 27 ᱛᱟᱹᱨᱤᱠᱷ ᱜᱮ ᱱᱟᱦᱟᱜ ᱡᱤᱞ ᱡᱚᱢ ᱦᱚᱸ᱾ ᱰᱨᱟᱢᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱹᱠᱩ ᱪᱩᱯᱤ ᱨᱮ ᱡᱷᱩᱱᱩᱨ᱾ ᱰᱨᱟᱢᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱹᱠᱩ ᱪᱩᱯᱤ ᱨᱮ ᱡᱷᱩᱱᱩᱨ᱾ ᱦᱟᱹᱠᱩ ᱪᱩᱯᱤ ᱨᱮ ᱡᱷᱩᱱᱩᱨ, ᱵᱟᱝᱜᱤ ᱟᱥᱨᱟ ᱱᱟᱭᱤᱴ᱾ ᱟᱹᱛᱩ ᱧᱩᱛᱩᱢ ᱢᱟᱧ ᱞᱟᱹᱭᱟᱫ ᱵᱚᱱ ᱜᱮᱭᱟ, ᱵᱤᱴᱟᱹᱰᱤ ᱱᱟᱦᱟᱜ᱾ ᱟᱨ ᱩᱱᱠᱤᱱ ᱵᱚᱭᱦᱟ ᱛᱟᱹᱠᱤᱱ ᱦᱚᱸᱠᱤᱱ ᱞᱟᱹᱭ ᱠᱮᱜᱼᱟ᱾ ᱛᱚᱵᱮ ᱱᱚᱣᱟ ᱨᱮᱱᱟᱝ ᱜᱚᱱᱚᱝ ᱠᱚᱫᱚ ᱱᱟᱦᱟᱜ ᱦᱩᱭᱩᱜ ᱠᱟᱱᱟ, VIP ᱨᱮᱫᱚ 120, ᱥᱯᱮᱥᱟᱞ 100 ᱴᱟᱠᱟ ᱟᱨ ᱜᱨᱟᱣᱩᱱᱰ ᱨᱮᱫᱚ ᱱᱟᱦᱟᱜ 70 ᱴᱟᱠᱟ᱾ ᱟᱨ ᱱᱚᱣᱟ ᱮᱯᱨᱤᱞ ᱢᱟᱥ ᱨᱮᱜᱮ ᱱᱟᱦᱟᱜ ᱦᱩᱭᱩᱜᱼᱟ, 27 ᱛᱟᱹᱨᱤᱠᱷ᱾ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱨᱮᱜᱮ ᱵᱚᱱ ᱢᱩᱪᱟᱹᱫ ᱠᱟᱜ ᱠᱟᱱᱟ᱾ ᱟᱨᱦᱚᱸ ᱚᱱᱠᱟᱜᱮ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱫᱤᱞ ᱥᱮ ᱡᱚᱦᱟᱨ᱾ ᱡᱚᱦᱟᱨ᱾ ᱡᱚᱦᱟᱨ᱾